ᱠᱟᱢᱨᱩ ᱜᱩᱨᱩ ᱫᱤᱥᱚᱢ ᱯᱷᱮᱥᱴᱤᱵᱮᱞ ᱨᱮ ᱦᱮᱸ ᱥᱟᱹᱨᱤ ᱵᱟᱹᱱᱩᱜ ᱛᱟᱠᱚᱣᱟ ᱢᱮᱱᱛᱮ ᱦᱚᱞᱟ ᱯᱨᱮᱥ ᱢᱤᱴ ᱛᱟᱞᱟ ᱛᱮᱠᱚ ᱞᱟᱹᱭ ᱥᱚᱫᱚᱨ ᱠᱮᱫᱟ ᱡᱮᱮᱥᱵᱤ, ᱟᱥᱟ, ᱟᱯᱥᱟᱨ ᱨᱮᱱ ᱟᱹᱜᱩᱣᱟᱹᱱ ᱠᱚ᱾ ᱠᱟᱢᱨᱩ ᱜᱩᱨᱩ ᱫᱤᱥᱚᱢ ᱯᱷᱮᱥᱴᱤᱵᱮᱞ ᱵᱟᱫᱟᱞ ᱛᱮ ᱠᱟᱢᱨᱩ ᱜᱩᱨᱩ ᱫᱤᱥᱚᱢ ᱟᱠᱷᱲᱟ ᱧᱩᱛᱩᱢ ᱛᱮ ᱥᱟᱯᱲᱟᱣ ᱞᱮᱱᱠᱷᱟᱱ ᱜᱚᱲᱚ ᱥᱚᱯᱚᱦᱚᱫ ᱥᱟᱶ ᱛᱮᱦᱚᱸ ᱠᱚ ᱥᱮᱞᱮᱫ ᱠᱚᱜᱼᱟ᱾ ᱞᱟᱹᱭ ᱛᱚᱨᱟ ᱞᱮᱠ ᱠᱟᱱᱟ, ᱱᱤᱭᱟᱹ ᱪᱟᱸᱫᱚ ᱨᱮᱭᱟᱜ ᱯᱟᱨᱚᱢᱮᱱ 4 ᱢᱟᱹᱦᱤᱛ ᱦᱤᱞᱳᱜ ᱟᱥᱟᱢ ᱯᱚᱱᱚᱛ ᱵᱚᱸᱜᱟᱭᱜᱟᱸᱣ ᱡᱮᱞᱟ ᱰᱟᱭᱢᱚᱱᱰ ᱦᱳᱴᱮᱞ ᱨᱮ ᱟᱥᱟᱢ ᱨᱮᱱ ᱥᱟᱶᱛᱟ ᱥᱚᱝᱜᱚᱴᱷᱚᱱ ᱠᱚ ᱟᱛᱮ ᱢᱤᱫ ᱜᱟᱞᱢᱟᱨᱟᱣ ᱨᱮᱠᱚ ᱜᱟᱞᱢᱟᱨᱟᱣ ᱜᱚᱴᱟ ᱞᱮᱫᱟ ᱡᱮ ᱫᱟᱨᱟᱭ ᱠᱟᱱ 2025 ᱥᱟᱞᱮ ᱨᱮᱭᱟᱜ 21, 22, 23 ᱯᱷᱮᱵᱽᱨᱩᱣᱟᱨᱤ ᱦᱤᱞᱳᱜ ᱠᱟᱢᱨᱩ ᱜᱩᱨᱩ ᱫᱤᱥᱚᱢ ᱯᱷᱮᱥᱴᱤᱵᱮᱞ ᱥᱟᱯᱲᱟᱣᱚᱜᱼᱟ ᱢᱮᱱᱛᱮ᱾ ᱢᱮᱱᱠᱷᱟᱱ ᱚᱱᱟ ᱧᱩᱛᱩᱢ ᱧᱩᱢ ᱨᱮᱜᱮ ᱟᱠᱚ ᱢᱩᱫᱽᱨᱮ ᱮᱯᱮᱨᱦᱮᱸᱰᱮᱡ ᱥᱤᱨᱡᱟᱹᱣ ᱟᱠᱟᱱᱟ᱾ ᱦᱚᱞᱟᱱᱟᱜ ᱚᱱᱟ ᱜᱟᱞᱢᱟᱨᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱟᱥᱟ ᱨᱮᱱ ᱯᱨᱮᱥᱤᱰᱮᱱᱴ ᱥᱳᱦᱚᱱ ᱦᱮᱢᱵᱨᱚᱢ, ᱡᱮᱮᱥᱵᱤ ᱯᱨᱮᱥᱤᱰᱮᱱᱴ ᱫᱟᱱᱤᱭᱮᱞ ᱦᱟᱸᱥᱫᱟ, ᱟᱯᱥᱟᱨ ᱨᱮᱱ ᱥᱚᱢᱵᱷᱩ ᱦᱟᱸᱥᱫᱟ, ᱞᱩᱠᱷᱩ ᱠᱤᱥᱠᱩ, ᱵᱟᱵᱩᱨᱟᱢ ᱢᱩᱨᱢᱩ, ᱨᱚᱵᱤᱱ ᱥᱚᱨᱮᱱ, ᱥᱩᱱᱤᱨᱟᱢ ᱢᱩᱨᱢᱩ ᱥᱟᱶᱛᱮ ᱟᱭᱢᱟ ᱜᱟᱹᱠᱷᱩᱲᱟᱱ ᱜᱚᱢᱠᱮ ᱠᱚ᱾ ᱪᱚᱞᱚ ᱮᱱᱠᱷᱟᱱ ᱚᱸᱰᱮᱱᱟᱜ ᱠᱷᱚᱵᱚᱨ ᱢᱤᱫ ᱡᱷᱟᱞᱟᱠ ᱵᱚᱱ ᱧᱮᱞ ᱞᱮᱜᱮ᱾ ᱥᱟᱱᱟᱢ ᱠᱚ ᱡᱚᱦᱟᱨ᱾ ᱢᱟᱲᱟᱝ ᱨᱮ ᱤᱧᱟᱹᱜ ᱧᱩᱛᱩᱢ ᱥᱨᱤ ᱫᱟᱱᱤᱭᱮᱞ ᱦᱟᱸᱥᱫᱟ, ᱡᱟᱦᱮᱨ ᱥᱟᱹᱜᱩᱱ ᱵᱟᱹᱭᱥᱤ ᱠᱮᱱᱫᱨᱤᱭᱚ ᱠᱚᱢᱤᱴᱤ ᱨᱮᱱ ᱥᱚᱵᱷᱟᱯᱚᱛᱤ᱾ ᱛᱮᱦᱮᱧᱟᱜ ᱱᱚᱣᱟ ᱯᱨᱳᱜᱨᱟᱢ ᱨᱮ ᱥᱚᱦᱚᱨ ᱥᱮᱴᱮᱨ ᱢᱮᱱᱟᱜ ᱠᱚ ᱥᱮᱸᱜᱮᱞ ᱚᱵᱷᱤᱡᱟᱱ ᱟᱥᱟᱢ ᱯᱚᱱᱚᱛ ᱥᱴᱮᱴ ᱠᱚᱢᱤᱴᱤ ᱨᱮᱱ ᱯᱨᱮᱥᱤᱰᱮᱱᱴ ᱥᱳᱦᱚᱱ ᱦᱮᱢᱵᱨᱚᱢ ᱢᱚᱦᱟᱥᱚᱭ, ᱥᱚᱞᱮᱫ ᱢᱮᱱᱟᱭ ᱟᱯᱥᱟᱨ ᱨᱮᱱ ᱡᱮᱱᱟᱨᱮᱞ ᱥᱮᱠᱨᱮᱴᱟᱨᱤ ᱥᱚᱢᱵᱷᱩ ᱦᱟᱸᱥᱫᱟ, ᱟᱨ ᱥᱮᱞᱮᱫ ᱢᱮᱱᱟᱜ ᱠᱚ ᱱᱚᱰᱮ ᱯᱨᱟᱠᱛᱚᱱ ᱟᱵᱚ ᱠᱚᱨᱮᱱ ᱥᱮᱸᱜᱮᱞ ᱴᱩᱴᱤ ᱥᱟᱵ ᱠᱚ ᱢᱤᱫ ᱨᱟᱹᱥᱤᱭᱟᱹ ᱠᱚ, ᱢᱟᱲᱟᱝ ᱨᱮ ᱢᱟᱱᱚᱛ ᱡᱚᱦᱟᱨ᱾ ᱛᱚᱵᱮ ᱠᱟᱛᱷᱟ ᱫᱚ ᱱᱚᱣᱟ ᱠᱟᱱ ᱜᱮᱭᱟ, ᱱᱤᱭᱟᱹ ᱚᱠᱛᱮ ᱨᱮ ᱟᱵᱚᱨᱮᱱ ᱥᱳᱦᱚᱱ ᱦᱮᱢᱵᱨᱚᱢ ᱢᱚᱦᱟᱥᱚᱭ ᱚᱠᱟ ᱢᱤᱫ ᱠᱟᱛᱷᱟᱭ ᱨᱚᱲ ᱠᱮᱫ, ᱚᱱᱟ ᱵᱤᱥᱚᱭ ᱛᱮᱜᱮ ᱢᱤᱫ ᱵᱟᱨ ᱠᱟᱛᱷᱟ ᱜᱟᱯᱟᱞᱢᱟᱨᱟᱣ ᱫᱚᱦᱚᱭᱤᱧ ᱢᱮᱱᱮᱫ ᱠᱟᱱᱟ᱾ ᱛᱚ ᱥᱟᱹᱨᱤᱜᱮ ᱪᱟᱞᱟᱣᱮᱱ 4 ᱛᱟᱹᱨᱤᱠᱷ ᱨᱮᱭᱟᱜ ᱚᱠᱟ ᱜᱟᱞᱢᱟᱨᱟᱣ ᱵᱚᱸᱜᱟᱭᱜᱟᱸᱣ ᱢᱤᱫ ᱦᱳᱴᱮᱞ ᱨᱮ ᱟᱥᱩ ᱠᱮᱱᱫᱨᱤᱭᱚ ᱠᱚᱢᱤᱴᱤ ᱞᱮᱠᱟᱛᱮ ᱟᱦᱵᱟᱭ ᱞᱮᱠᱟᱛᱮ ᱠᱚ ᱦᱚᱦᱚᱣᱟᱫ ᱞᱮ ᱛᱟᱦᱮᱸᱫ, ᱟᱞᱮ ᱡᱚᱛᱚ ᱥᱟᱶᱛᱟ ᱨᱮᱱ ᱚᱸᱰᱮ ᱞᱮ ᱛᱟᱦᱮᱸ ᱠᱟᱱ, ᱵᱟᱝᱢᱟ ᱫᱟᱨᱟᱭ ᱠᱟᱱ 2025 ᱨᱮᱭᱟᱜ ᱯᱷᱮᱵᱽᱨᱩᱣᱟᱨᱤ 21, 22, 23 ᱢᱤᱫ ᱟᱹᱰᱤ ᱢᱟᱨᱟᱝ ᱡᱟᱯᱟᱨᱟᱣ ᱯᱨᱳᱜᱨᱟᱢ ᱜᱚᱴᱟᱣ ᱠᱟᱱᱟ᱾ ᱟᱨ ᱚᱱᱟ ᱫᱚ ᱚᱠᱟ ᱟᱥᱟᱢ ᱯᱚᱱᱚᱛ ᱨᱮᱱ ᱟᱵᱚ ᱟᱹᱫᱤᱵᱟᱹᱥᱤ ᱥᱟᱱᱛᱟᱞ ᱠᱚ ᱵᱷᱟᱨᱚᱛ ᱥᱚᱝᱵᱤᱫᱷᱟᱱ ᱨᱮᱭᱟᱜ ᱡᱩᱲᱩ ᱠᱚ ᱠᱷᱚᱡ ᱟᱵᱚ ᱠᱚ ᱮᱲᱮ ᱟᱠᱟᱫ ᱵᱚᱱ, ᱚᱱᱟ ᱠᱚ ᱧᱟᱢ ᱵᱟᱵᱚᱫ ᱨᱮ ᱚᱱᱟ ᱫᱚ ᱟᱹᱰᱤ ᱟᱸᱴ ᱞᱮ ᱨᱟᱹᱥᱠᱟᱹᱭᱮᱱᱟ᱾ ᱟᱨ ᱥᱟᱨᱦᱟᱣᱮᱫ ᱠᱚᱣᱟᱞᱮ ᱚᱠᱚᱭ ᱩᱫᱽᱫᱳᱠᱛᱟ ᱱᱚᱣᱟ ᱠᱚ ᱦᱟᱛᱟᱣ ᱟᱠᱟᱫ᱾ ᱚᱱᱟ ᱥᱮᱫ ᱞᱮᱠᱟᱛᱮ ᱢᱮᱱᱠᱷᱟᱱ ᱱᱚᱰᱮ ᱢᱤᱫᱴᱮᱡ ᱵᱤᱛᱚᱨᱠᱚ ᱠᱟᱛᱷᱟ ᱫᱚ ᱱᱚᱣᱟ ᱜᱮ ᱦᱮᱡ ᱟᱠᱟᱱᱟ, ᱡᱮ ᱩᱱᱠᱩ ᱚᱠᱟ ᱪᱤᱴᱷᱤ ᱠᱚ ᱤᱥᱩ ᱟᱠᱟᱫ, ᱥᱮ ᱛᱮᱦᱮᱧ ᱡᱚᱛᱚ ᱦᱚᱲ ᱟᱵᱚ ᱵᱚᱱ ᱵᱟᱲᱟᱭᱟ, ᱯᱮᱯᱟᱨ ᱠᱚᱨᱮ ᱦᱚᱸᱠᱚ ᱚᱞ ᱞᱮᱫ, ᱠᱟᱢᱨᱩ ᱵᱩᱨᱩ ᱫᱤᱥᱚᱢ ᱢᱚᱦᱳᱛᱥᱚᱵᱽ, ᱚᱱᱟ ᱫᱚ ᱪᱟᱞᱟᱣᱮᱱ ᱟᱠᱚᱣᱟᱜ ᱠᱟᱨᱡᱚ ᱱᱤᱨᱵᱟᱦ ᱨᱮ ᱱᱚᱣᱟ ᱠᱚ ᱯᱟᱥ ᱟᱠᱟᱫᱟ᱾ ᱟᱫᱚ ᱚᱱᱟ ᱪᱮᱛᱟᱱ ᱨᱮᱦᱚᱸ ᱵᱤᱵᱷᱤᱱᱱᱚ ᱥᱟᱶᱛᱟ ᱨᱮᱱ ᱟᱯᱟᱱ ᱟᱹᱯᱤᱱᱟᱜ ᱢᱤᱫ ᱢᱚᱛᱟᱢᱚᱛ ᱞᱮ ᱥᱚᱫᱚᱨ ᱟᱠᱟᱫᱼᱟ ᱡᱮ ᱱᱚᱣᱟ ᱢᱚᱦᱳᱛᱥᱚᱵᱽ ᱵᱟᱝ ᱦᱩᱭ ᱠᱟᱛᱮᱫ ᱡᱮ ᱠᱟᱢᱨᱩ ᱵᱩᱨᱩ ᱫᱚ ᱟᱠᱷᱲᱟ ᱞᱮᱫᱟᱭ, ᱚᱱᱟ ᱤᱭᱟᱹ ᱛᱮᱜᱮ ᱠᱟᱢᱨᱩ ᱵᱩᱨᱩ ᱫᱤᱥᱚᱢ ᱟᱠᱷᱲᱟ ᱵᱚᱱ ᱱᱟᱢᱟᱠᱚᱨᱚᱱ ᱞᱮᱠᱷᱟᱱ ᱢᱚᱡᱽ ᱦᱩᱭᱩᱜᱼᱟ᱾ ᱟᱨ ᱚᱱᱠᱟ ᱥᱮᱫ ᱞᱮᱠᱟᱛᱮ ᱚᱸᱰᱮ ᱡᱚᱛᱚ ᱦᱚᱲᱟᱜ ᱢᱚᱛᱟᱢᱚᱛ ᱥᱮᱫ ᱞᱮᱠᱟ ᱛᱮᱜᱮ ᱡᱮ ᱠᱟᱢᱨᱩ ᱵᱩᱨᱩ ᱫᱤᱥᱚᱢ ᱟᱠᱷᱲᱟ ᱜᱮ ᱱᱟᱢᱟᱠᱚᱨᱚᱱᱚᱜᱼᱟ ᱢᱮᱱᱛᱮ ᱡᱚᱛᱚ ᱦᱚᱲᱟᱜ ᱟᱸᱜᱚᱪ ᱥᱮ ᱠᱩᱥᱤ ᱦᱩᱭ ᱞᱮᱱᱟ᱾ ᱟᱨ ᱚᱱᱟ ᱥᱮᱫ ᱞᱮᱠᱟᱛᱮ ᱫᱟᱨᱟᱭ ᱠᱟᱱ ᱱᱚᱣᱟ ᱥᱮᱯᱴᱮᱢᱵᱚᱨ ᱢᱟᱹᱦᱱᱟᱹ ᱨᱮᱭᱟᱜ 12 ᱛᱟᱹᱨᱤᱠᱷ, ᱚᱠᱟ ᱫᱚ ᱩᱫᱟᱞᱜᱩᱲᱤ ᱨᱮ ᱢᱤᱫ ᱜᱟᱞᱢᱟᱨᱟᱣ ᱜᱚᱴᱟᱣ ᱟᱠᱟᱱᱟ, ᱚᱱᱟ ᱫᱚ ᱟᱥᱩ ᱥᱮᱫ ᱞᱮᱠᱟ ᱛᱮᱜᱮ᱾ ᱦᱚᱭᱛᱳ ᱚᱱᱟ ᱫᱚ ᱚᱸᱰᱮ ᱫᱚ ᱦᱚᱭᱛᱳ ᱨᱮᱡᱤᱥᱴᱨᱮᱥᱚᱱ ᱠᱚᱢᱤᱴᱤ ᱵᱮᱱᱟᱣ, ᱦᱚᱭᱛᱳ ᱴᱷᱟᱹᱭ ᱠᱚ ᱚᱫᱚᱞ ᱵᱚᱫᱚᱞ, ᱟᱨ ᱚᱠᱟ ᱥᱮᱫ ᱨᱮᱵᱚᱱ ᱦᱩᱭ ᱦᱚᱪᱚᱭᱟ, ᱚᱱᱠᱟᱱᱟᱜ ᱠᱟᱛᱷᱟ ᱜᱟᱯᱟᱞᱢᱟᱨᱟᱣ ᱫᱚ ᱦᱩᱭ ᱟᱠᱟᱱᱟ᱾ ᱢᱮᱱᱠᱷᱟᱱ ᱱᱤᱛᱚᱜ ᱵᱟᱰᱟᱭᱚᱜ ᱠᱟᱱᱟ, ᱟᱨᱦᱚᱸ ᱫᱚᱦᱲᱟ ᱜᱮ ᱤᱱᱟᱹ ᱠᱟᱛᱷᱟ ᱟᱨᱦᱚᱸ ᱠᱚ ᱪᱤᱴᱷᱤ ᱨᱮᱠᱚ ᱮᱢ ᱟᱠᱟᱱᱟ᱾ ᱟᱫᱚ ᱟᱞᱮ ᱞᱮ ᱱᱮᱦᱚᱨ ᱟᱠᱚ ᱠᱟᱱᱟ, ᱡᱮᱢᱚᱱ ᱠᱟᱢᱨᱩ ᱵᱩᱨᱩ ᱯᱷᱮᱥᱴᱤᱵᱮᱞ ᱫᱚ ᱡᱮᱢᱚᱱ ᱟᱞᱚ ᱦᱩᱭᱩᱜ ᱢᱟ᱾ ᱟᱨ ᱦᱮᱡ ᱞᱮᱱ ᱠᱷᱟᱡ ᱜᱮ ᱡᱚᱛᱚ ᱦᱚᱲᱟᱜ ᱱᱚᱣᱟ ᱨᱮᱭᱟᱜ ᱫᱤᱢᱚᱛ ᱛᱟᱦᱮᱱᱟ, ᱟᱨ ᱵᱟᱝ ᱦᱩᱭ ᱦᱚᱪᱚᱣᱟᱜ ᱨᱮᱭᱟᱜ ᱦᱚᱭᱛᱳ ᱫᱚᱞ ᱥᱚᱝᱜᱚᱴᱷᱚᱱ ᱠᱚ ᱢᱮᱱᱟ᱾ ᱵᱤᱥᱮᱥ ᱠᱟᱭᱛᱮ ᱱᱚᱝᱠᱟᱧ ᱢᱮᱱ ᱠᱮᱭᱟ, ᱟᱵᱚ ᱱᱟᱢᱟᱠᱚᱨᱚᱱ ᱥᱮᱫ ᱞᱮᱠᱟ ᱛᱮᱦᱚᱸ ᱛᱤᱦᱤᱧ ᱟᱵᱚ ᱛᱤᱦᱤᱧ ᱟᱥᱟᱢ ᱯᱚᱱᱚᱛ ᱨᱮ ᱡᱮᱨᱚᱠᱚᱢ ᱵᱚᱱ ᱢᱮᱱ ᱠᱮᱭᱟ, ᱟᱵᱚ ᱥᱟᱱᱛᱟᱞᱟᱜ ᱫᱚ ᱟᱵᱚᱣᱟᱜ ᱴᱨᱮᱰᱤᱥᱚᱱᱟᱞ ᱫᱚ ᱟᱹᱰᱤ ᱥᱟᱯᱷᱟ ᱥᱚᱲᱟ ᱢᱮᱱᱟᱜ ᱛᱟᱵᱚᱱᱟ᱾ ᱦᱚᱭᱛᱳ ᱡᱚᱦᱟᱨ᱾ ᱢᱟᱲᱟᱝ ᱨᱮ ᱱᱚᱰᱮ ᱥᱮᱴᱮᱨ ᱢᱮᱱᱟᱭ ᱛᱟᱵᱚᱱ ᱟᱹᱰᱤ ᱢᱟᱱᱚᱛᱟᱱ ᱥᱮᱸᱜᱮᱞ ᱚᱵᱷᱤᱡᱟᱱ ᱨᱮᱱ ᱥᱴᱮᱴ ᱯᱨᱮᱥᱤᱰᱮᱱᱴ ᱥᱚᱦᱟᱱ ᱦᱮᱢᱵᱨᱚᱢ ᱜᱚᱢᱠᱮ, ᱢᱟᱱᱚᱛ ᱡᱚᱦᱟᱨᱤᱧ ᱪᱟᱞᱟᱭ ᱠᱟᱱᱟ᱾ ᱥᱮᱞᱮᱫ ᱛᱮ ᱟᱵᱚ ᱟᱥᱟᱢ ᱥᱴᱮᱴ ᱡᱟᱦᱮᱨ ᱥᱟᱹᱜᱩᱱ ᱵᱟᱹᱭᱥᱤ ᱨᱮᱱ ᱢᱩᱞ ᱢᱟᱹᱡᱷᱤ ᱫᱟᱱᱤᱭᱮᱞ ᱦᱟᱸᱥᱫᱟ ᱜᱚᱢᱠᱮ, ᱱᱩᱭ ᱦᱚᱸ ᱢᱟᱱᱚᱛ ᱡᱚᱦᱟᱨᱤᱧ ᱪᱟᱞᱟᱭ ᱠᱟᱱᱟ᱾ ᱥᱮᱞᱮᱫ ᱛᱮ ᱱᱚᱰᱮ ᱛᱤᱱᱟᱹᱜ ᱟᱞᱮ ᱞᱟᱛᱟᱨ ᱴᱚᱞᱟ ᱛᱚ ᱟᱴᱴᱤ ᱜᱚᱰ ᱨᱮᱱ ᱛᱤᱱᱟᱹᱜ ᱨᱟᱹᱥᱤᱭᱟᱹ, ᱥᱮᱞᱮᱫ ᱛᱮ ᱟᱯᱥᱟᱨ ᱨᱮ ᱞᱟᱛᱟᱨ ᱨᱮᱱ ᱛᱤᱱᱟᱹᱜ ᱥᱚᱫᱚᱥᱥᱚ ᱠᱚ, ᱱᱩᱠᱩ ᱠᱚ ᱥᱟᱨᱦᱟᱣ ᱤᱧ ᱮᱢᱟ ᱠᱚ ᱠᱟᱱᱟ᱾ ᱥᱮᱞᱮᱫ ᱛᱮ ᱟᱵᱚ ᱴᱨᱟᱭᱤᱵᱽ ᱴᱤᱵᱷᱤ ᱨᱮᱱ ᱪᱮᱱᱮᱞ ᱨᱮᱱ ᱱᱩᱭ ᱜᱚᱢᱠᱮ ᱦᱚᱸ ᱥᱟᱨᱦᱟᱣ ᱡᱚᱦᱟᱨᱤᱧ ᱮᱢᱟᱭ ᱠᱟᱱᱟ᱾ ᱛᱚ ᱛᱤᱦᱤᱧ ᱚᱠᱟ ᱩᱫᱽᱫᱮᱥᱥᱚ ᱛᱮ ᱜᱟᱯᱟᱞᱢᱟᱨᱟᱣ ᱦᱩᱭᱮᱱ, ᱦᱚᱭᱛᱳ ᱤᱧ ᱦᱚᱸ ᱤᱱᱟᱹᱜ ᱟᱹᱰᱤ ᱵᱟᱹᱧ ᱵᱟᱲᱟᱭ ᱠᱟᱱ ᱛᱟᱦᱮᱸ ᱨᱮᱦᱚᱸ, ᱢᱮᱱᱠᱷᱟᱱ ᱱᱤᱛᱚᱜ ᱡᱮᱠᱤᱱᱤ ᱯᱨᱮᱥᱤᱰᱮᱱᱴ ᱟᱜ ᱱᱤᱨᱫᱮᱥ ᱞᱮᱠᱟᱛᱮ ᱪᱟᱞᱟᱣᱮᱱ 12 ᱛᱟᱹᱨᱤᱠᱷ ᱨᱮ ᱚᱠᱟᱴᱟᱜ ᱵᱚᱸᱜᱟᱭᱜᱟᱸᱣ ᱨᱮ ᱜᱟᱯᱟᱞᱢᱟᱨᱟᱣ ᱦᱩᱭᱮᱱ, ᱚᱠᱟ ᱫᱚ ᱟᱵᱚ ᱛᱟᱞᱟᱨᱮ ᱜᱚᱴᱟᱜ ᱠᱟᱱ ᱠᱟᱢᱨᱩ ᱜᱩᱨᱩ ᱫᱤᱥᱚᱢ ᱯᱷᱮᱥᱴᱤᱵᱮᱞ ᱞᱮᱠᱟᱱᱟᱜ ᱧᱩᱛᱩᱢ ᱛᱮ ᱢᱤᱫᱴᱮᱡ ᱯᱚᱨᱚᱵᱽ ᱵᱚᱱ ᱢᱟᱱᱟᱣᱟ, ᱢᱮᱱᱠᱷᱟᱱ ᱱᱚᱣᱟ ᱚᱡᱩᱠᱛᱤ ᱧᱮᱞᱚᱜ ᱠᱟᱱᱟ᱾ ᱟᱨ ᱚᱡᱩᱠᱛᱤ ᱧᱮᱞᱚᱜ ᱠᱟᱱ ᱥᱮᱫ ᱞᱮᱠᱟ ᱛᱮᱜᱮ ᱛᱮᱦᱮᱧ ᱱᱚᱣᱟ ᱫᱚ ᱱᱤᱛᱚᱜ ᱟᱞᱮ ᱟᱯᱥᱟᱨ ᱥᱮᱫ ᱠᱷᱚᱱ ᱦᱚᱸ ᱛᱮᱦᱮᱧ ᱱᱚᱣᱟ ᱨᱮᱫᱚ ᱵᱟᱞᱮ ᱟᱸᱜᱚᱪ ᱮᱫᱟ᱾ ᱛᱮᱦᱮᱧ ᱠᱟᱢᱨᱩ ᱜᱩᱨᱩᱣᱟᱜ ᱚᱠᱟᱴᱟᱜ ᱫᱚᱵᱚᱱ ᱵᱟᱰᱟᱭᱟ, ᱚᱠᱟ ᱥᱚᱢᱚᱭ ᱩᱱᱤ ᱫᱚᱭ ᱜᱩᱨᱩᱣᱟᱜ ᱧᱩᱛᱩᱢ ᱫᱚ ᱦᱤᱡᱩᱜ ᱠᱟᱱᱟ ᱵᱟᱹᱲᱛᱤ ᱫᱚ, ᱟᱨ ᱚᱠᱟᱴᱟᱜ ᱯᱷᱮᱥᱴᱤᱵᱮᱞ ᱨᱮ ᱦᱤᱡᱩᱜ ᱠᱟᱱᱟ ᱧᱩᱛᱩᱢ᱾ ᱢᱮᱱᱠᱷᱟᱱ ᱟᱵᱚ ᱚᱠᱟ ᱫᱚ ᱫᱩᱨᱜᱟ ᱫᱮᱵᱤ ᱯᱩᱡᱟᱹ ᱚᱠᱛᱮ ᱨᱮ ᱡᱮᱦᱮᱛᱩ ᱠᱟᱢᱨᱩ ᱜᱩᱨᱩ ᱫᱚ ᱟᱠᱷᱲᱟᱭ ᱵᱮᱱᱟᱣ, ᱟᱠᱷᱲᱟ ᱵᱮᱱᱟᱣ ᱥᱮᱫ ᱞᱮᱠᱟᱛᱮ ᱛᱮᱦᱮᱧ ᱩᱱ ᱥᱚᱢᱚᱭ ᱚᱠᱛᱮ ᱨᱮᱜᱮ ᱱᱚᱣᱟ ᱠᱟᱢᱨᱩ ᱜᱩᱨᱩ ᱠᱚᱣᱟᱜ ᱫᱤᱥᱚᱢ ᱫᱟᱸᱥᱟᱭ ᱥᱮᱞᱮᱫ ᱛᱮ ᱪᱮᱞᱟ ᱠᱚᱲᱟ ᱫᱮᱵᱤ ᱴᱟᱺᱰᱤ ᱠᱚ ᱤᱫᱤ ᱠᱚ, ᱟᱨ ᱚᱸᱰᱮ ᱨᱩᱢ ᱠᱟᱛᱮ ᱠᱚ ᱪᱟᱞᱟᱜ, ᱟᱨ ᱚᱱᱟ ᱟᱠᱷᱲᱟ ᱥᱮᱫ ᱞᱮᱠᱟ ᱛᱮᱜᱮ ᱚᱱᱟ ᱫᱚᱠᱚ ᱪᱟᱞᱟᱜᱼᱟ᱾ ᱟᱨ ᱚᱱᱠᱟ ᱞᱮᱠᱟᱛᱮ ᱛᱮᱦᱮᱧ ᱚᱱᱟ ᱚᱠᱛᱮ ᱨᱮ ᱠᱷᱟᱡ ᱫᱚ ᱱᱚᱣᱟ ᱟᱠᱷᱲᱟ ᱧᱩᱛᱩᱢ ᱫᱷᱟᱨᱟᱛᱮ ᱢᱟᱱᱟᱣ ᱞᱮᱱᱠᱷᱟᱱ ᱫᱚ ᱤᱧᱦᱚᱸ ᱤᱧ ᱥᱮᱫ ᱠᱷᱚᱡ ᱫᱚ ᱵᱮᱥ ᱦᱩᱭ ᱠᱚᱜᱼᱟ ᱢᱮᱱᱛᱮᱧ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱚᱠᱟ ᱫᱚ ᱫᱟᱨᱟᱭ ᱠᱟᱱ ᱯᱷᱮᱵᱽᱨᱩᱣᱟᱨᱤ ᱪᱟᱸᱫᱳ ᱨᱮ ᱦᱩᱭᱩᱜ ᱨᱮᱱᱟᱜ ᱠᱟᱛᱷᱟ ᱠᱚ ᱜᱷᱳᱥᱱᱟᱭᱮᱫᱟ, ᱪᱤᱴᱷᱤ ᱟᱠᱟᱨᱮ ᱧᱮᱞᱚᱜ ᱠᱟᱱᱟ, ᱢᱮᱱᱠᱷᱟᱱ ᱥᱮ ᱥᱳᱥᱟᱞ ᱢᱤᱰᱤᱭᱟ ᱡᱳᱜᱮ ᱛᱮᱧ ᱧᱮᱞ ᱮᱫᱟ, ᱢᱮᱱᱠᱷᱟᱱ ᱚᱱᱟ ᱫᱚ ᱚᱡᱩᱠᱛᱤ ᱧᱚᱜ ᱧᱮᱞᱚᱜ ᱠᱟᱱᱟ᱾ ᱛᱚ ᱚᱱᱟ ᱠᱚ ᱛᱟᱞᱟᱨᱮ ᱛᱮᱦᱮᱧ ᱟᱵᱚᱨᱮᱱ ᱜᱟᱹᱠᱷᱩᱲᱤᱭᱟᱹ ᱵᱩᱫᱽᱫᱷᱤᱡᱤᱵᱤ ᱠᱚ ᱛᱩᱞᱩᱡ ᱢᱤᱢᱤᱫ ᱥᱚᱞᱦᱟ ᱠᱟᱛᱮ ᱥᱟᱱᱛᱟᱞ ᱥᱚᱢᱟᱡᱽ ᱨᱮᱱ ᱢᱤᱫ ᱜᱟᱹᱠᱷᱩᱲ ᱜᱩᱨᱩᱭ ᱛᱟᱦᱮᱸ ᱠᱟᱱ ᱛᱟᱵᱚᱱᱟ᱾ ᱟᱥᱟᱢ ᱫᱤᱥᱚᱢ ᱨᱮᱱ ᱛᱮᱦᱮᱧ 5000 ᱵᱚᱪᱷᱚᱨ ᱞᱟᱦᱟᱨᱮ ᱡᱮᱦᱮᱛᱩ ᱚᱠᱟ ᱠᱚ ᱢᱤᱢᱤᱫ ᱵᱩᱫᱽᱫᱷᱤᱡᱤᱵᱤ ᱠᱚᱣᱟᱜ ᱠᱟᱹᱦᱱᱤ ᱠᱚ ᱟᱸᱡᱚᱢᱚᱜ ᱠᱟᱱ ᱥᱮᱫ ᱞᱮᱠᱟ ᱛᱮᱠᱚ ᱞᱟᱹᱭ ᱦᱤᱥᱟᱹᱵ ᱛᱮ ᱟᱵᱚ ᱢᱮᱱᱟᱜ ᱵᱚᱱᱟ, ᱩᱱ ᱠᱷᱚᱱ ᱨᱮ ᱩᱱᱤ ᱠᱟᱢᱨᱩ ᱜᱩᱨᱩᱣᱟᱜ ᱧᱩᱛᱩᱢ ᱢᱮᱱᱟᱜ ᱛᱟᱵᱚᱱ᱾ ᱟᱨ ᱚᱱᱠᱟ ᱞᱮᱠᱟᱛᱮ ᱛᱮᱦᱮᱧ ᱩᱱᱤ ᱡᱟᱛᱮ ᱧᱩᱛᱩᱢ ᱵᱟᱵᱚᱱ ᱚᱯᱚᱢᱟᱱ ᱛᱟᱭ᱾ ᱟᱨ ᱚᱱᱟ ᱞᱮᱠᱟᱛᱮ ᱤᱧ ᱱᱮᱦᱚᱨᱤᱧ ᱫᱚᱦᱚᱭᱮᱫᱟ, ᱛᱮᱦᱮᱧ ᱚᱠᱚᱭ ᱫᱚ ᱟᱵᱚ ᱚᱞ ᱥᱟᱱᱛᱟᱲ ᱥᱴᱩᱰᱮᱱᱴ ᱤᱭᱩᱱᱤᱭᱚᱱ ᱨᱮᱱ ᱯᱨᱮᱥᱤᱰᱮᱱᱴ ᱟᱨ ᱥᱮᱠᱨᱮᱴᱟᱨᱤ, ᱛᱮᱦᱮᱧ ᱚᱠᱟ ᱠᱚᱢᱤᱴᱤ ᱨᱮ ᱜᱟᱯᱟᱞᱢᱟᱨᱟᱣ ᱛᱟᱭᱚᱢ ᱟᱠᱷᱲᱟ ᱧᱩᱛᱩᱢ ᱠᱷᱚᱱ ᱯᱷᱮᱥᱴᱤᱵᱮᱞ ᱥᱮᱫ ᱦᱤᱡᱩᱜ ᱠᱟᱱ ᱥᱮ ᱯᱚᱨᱚᱵᱽ ᱥᱮᱫ ᱧᱩᱢᱩᱜ ᱠᱟᱱ, ᱛᱚ ᱯᱚᱨᱚᱵᱽ ᱫᱚ ᱥᱚᱨᱦᱟᱭ ᱯᱚᱨᱚᱵᱽ ᱢᱮᱱᱟᱜ ᱛᱟᱵᱚᱱᱟ, ᱵᱟᱦᱟ ᱯᱚᱨᱚᱵᱽ ᱢᱮᱱᱟᱜ ᱛᱟᱵᱚᱱᱟ, ᱢᱮᱱᱠᱷᱟᱱ ᱚᱱᱟ ᱞᱮᱠᱟᱛᱮ ᱠᱷᱟᱡ ᱫᱚ ᱡᱩᱫᱟᱹ ᱦᱩᱭ ᱫᱟᱲᱮᱭᱟᱜᱼᱟ᱾ ᱡᱮᱦᱮᱛᱩ ᱟᱵᱚ ᱚᱠᱟᱴᱟᱜ ᱫᱚ ᱵᱷᱟᱨᱚᱛ ᱨᱮᱱ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱢᱮᱰᱟᱢ ᱟᱹᱜᱩᱭ ᱞᱟᱹᱜᱤᱫ ᱛᱮ ᱤᱧᱟᱹᱜ ᱞᱮᱠᱟ ᱛᱮᱫᱚ ᱞᱟᱜᱟ ᱯᱚᱨᱚᱵᱽ ᱞᱮᱠᱟ ᱛᱮᱫᱚ ᱥᱚᱨᱦᱟᱭ ᱥᱚᱢᱚᱭ ᱵᱚᱱ ᱟᱹᱜᱩᱭᱮᱭᱟ, ᱵᱟᱦᱟ ᱥᱚᱢᱚᱭ ᱵᱚᱱ ᱟᱹᱜᱩᱭᱟ, ᱚᱱᱟ ᱞᱮᱠᱟᱛᱮ ᱯᱷᱮᱥᱴᱤᱵᱮᱞ ᱥᱮ ᱯᱚᱨᱚᱵᱽ ᱚᱱᱟ ᱩᱱ ᱥᱚᱢᱚᱭ ᱞᱮᱠᱟᱛᱮ ᱠᱷᱟᱡ ᱫᱚ ᱮᱰᱡᱟᱥᱴ ᱦᱩᱭᱩᱜᱼᱟ᱾ ᱟᱫᱚ ᱤᱧ ᱵᱟᱹᱲᱛᱤ ᱵᱟᱹᱧ ᱢᱮᱱᱟ, ᱡᱮᱦᱮᱛᱩ ᱟᱵᱚ ᱮᱢᱟᱱ ᱛᱮᱱ ᱟᱵᱚᱨᱮᱱ ᱜᱟᱹᱠᱷᱩᱲᱤᱭᱟᱹ ᱫᱚᱞ ᱨᱮᱱ ᱢᱤᱢᱤᱫ ᱵᱩᱫᱽᱫᱷᱤᱡᱤᱵᱤ ᱠᱚ ᱢᱮᱱᱟᱜ ᱠᱚ, ᱩᱱᱠᱩ ᱠᱚᱣᱟᱜ ᱢᱤᱫ ᱵᱟᱨ ᱥᱟᱡᱮᱥᱚᱱ, ᱚᱠᱟᱴᱟᱜ ᱫᱚ ᱟᱥᱟᱢ ᱫᱤᱥᱚᱢ ᱨᱮᱱ ᱥᱟᱱᱛᱟᱞ ᱠᱚᱣᱟᱜ ᱢᱚᱡᱽ ᱦᱩᱭᱩᱜ ᱛᱟᱵᱚᱱ, ᱱᱚᱣᱟ ᱞᱟᱹᱜᱤᱫ ᱛᱮ ᱚᱠᱟᱴᱟᱜ ᱫᱚ ᱜᱩᱨᱩᱣᱟᱜ ᱧᱩᱛᱩᱢ ᱡᱟᱛᱮ ᱟᱞᱚ ᱚᱯᱚᱢᱟᱱᱚᱜ ᱛᱟᱭ, ᱚᱱᱟ ᱥᱮᱫ ᱞᱮᱠᱟᱛᱮ ᱛᱮᱦᱮᱧ ᱡᱟᱛᱮ ᱵᱚᱱ ᱠᱩᱨᱩᱢᱩᱴᱩᱭ᱾ ᱟᱨ ᱡᱮᱠᱷᱤᱱᱤ ᱟᱥᱟᱢ ᱫᱤᱥᱚᱢ ᱨᱮ ᱫᱚᱞ ᱥᱚᱝᱜᱚᱴᱷᱚᱱ ᱢᱮᱱᱟᱜ ᱛᱟᱵᱚᱱ, ᱡᱚᱛᱚ ᱫᱚᱞ ᱨᱮᱱ ᱜᱮ ᱦᱤᱡᱩᱜ ᱡᱟᱹᱨᱩᱲᱟ᱾ ᱥᱮᱞᱮᱫ ᱛᱮ ᱤᱧᱟᱹᱜ ᱫᱚ ᱢᱤᱫᱴᱮᱡ ᱟᱹᱯᱤᱞ ᱠᱟᱱ ᱛᱤᱧᱟᱹ ᱟᱯᱥᱟ ᱨᱮᱱ ᱡᱮᱱᱟᱨᱮᱞ ᱥᱮᱠᱨᱮᱴᱟᱨᱤ ᱥᱮᱫ ᱞᱮᱠᱟᱛᱮ, ᱛᱮᱦᱮᱧ ᱟᱵᱚ ᱟᱥᱩ, ᱚᱠᱟᱴᱟᱜ ᱫᱚ ᱚᱞ ᱥᱟᱱᱛᱟᱞ ᱥᱴᱩᱰᱮᱱᱴ ᱤᱭᱩᱱᱤᱭᱚᱱ ᱢᱮᱱᱟᱜ ᱟᱥᱟᱢ ᱨᱮ, ᱱᱤᱛᱚᱜ ᱵᱟᱨᱭᱟ ᱵᱷᱟᱜᱚᱜ ᱠᱟᱱ, ᱢᱤᱫᱴᱮᱡ ᱫᱚ ᱵᱤᱴᱤᱟᱨ ᱨᱤᱡᱚᱱ ᱞᱮᱠᱟᱛᱮ ᱧᱮᱞᱚᱜ ᱠᱟᱱᱟ ᱟᱨ ᱢᱤᱫᱴᱮᱡ ᱫᱚ ᱥᱴᱮᱴ ᱞᱮᱠᱟᱛᱮ ᱧᱮᱞᱚᱜ ᱠᱟᱱ᱾ ᱤᱧᱟᱹᱜ ᱱᱮᱦᱚᱨ ᱫᱚ ᱠᱟᱱᱟ ᱡᱟᱛᱮ ᱱᱚᱣᱟ ᱵᱟᱱᱟᱨ ᱜᱨᱩᱯ ᱢᱤᱞᱟᱹᱣ ᱨᱮᱱᱟᱜ ᱢᱤᱫ ᱱᱚᱢᱵᱚᱨ ᱟᱹᱯᱤᱞ ᱠᱟᱱ ᱛᱤᱧᱟᱹ ᱤᱧ ᱫᱚ᱾ ᱱᱤᱭᱟᱹ ᱜᱮ ᱤᱧ ᱥᱮᱫ ᱠᱷᱚᱡ ᱱᱮᱦᱚᱨ ᱫᱚ᱾ ᱫᱚᱥᱟᱨ 12 ᱛᱟᱹᱨᱤᱠᱷ ᱨᱮᱭᱟᱜ ᱜᱟᱞᱢᱟᱨᱟᱣ ᱴᱷᱟᱹᱣᱠᱟᱹᱭᱮᱱᱟ ᱨᱤᱥᱤᱯᱥᱚᱱ ᱠᱚᱢᱤᱴᱤ ᱥᱟᱞᱟᱜ᱾ ᱫᱤᱱ ᱛᱟᱹᱨᱤᱠᱷ ᱛᱷᱚᱲᱟ ᱦᱟᱞ ᱦᱚᱞᱚᱱᱤ ᱨᱮᱭᱟᱜ ᱥᱟᱶᱛᱮ ᱴᱷᱟᱹᱭ ᱜᱚᱴᱟ ᱠᱮᱴᱮᱡ ᱨᱮᱭᱟᱜ᱾ ᱟᱫᱚ ᱚᱱᱟ ᱨᱮᱭᱟᱜ ᱪᱤᱴᱷᱤ ᱡᱟᱦᱟᱸ ᱫᱚᱲᱦᱟ ᱛᱮ ᱧᱟᱢ ᱮᱱᱟ, ᱟᱞᱮ ᱠᱚᱞᱮ ᱧᱟᱢ ᱠᱮᱜᱼᱟ, ᱱᱚᱣᱟ ᱤᱫᱤ ᱠᱟᱛᱮᱫ ᱟᱞᱮᱭᱟᱜ ᱢᱚᱱᱮ ᱚᱱᱛᱚᱨ ᱨᱮ ᱡᱟᱦᱟᱸ ᱢᱤᱫᱴᱮᱱ ᱪᱤᱱᱛᱟᱹ ᱛᱟᱦᱮᱸ ᱠᱟᱱᱟ ᱡᱮ ᱱᱚᱣᱟ ᱯᱷᱮᱥᱴᱤᱵᱮᱞ ᱧᱩᱛᱩᱢ ᱞᱮᱠᱷᱟᱡ ᱥᱟᱱᱛᱟᱞ ᱥᱚᱢᱟᱡᱽ ᱨᱮᱭᱟᱜ ᱡᱟᱦᱟᱸ ᱛᱤᱱᱟᱹᱜ ᱨᱟᱭᱨᱤᱛ ᱯᱚᱨᱚᱵᱽ ᱯᱩᱱᱟᱹᱭ ᱠᱚ ᱢᱮᱱᱟᱜᱼᱟ, ᱚᱱᱟ ᱫᱚ ᱫᱷᱚᱝᱥᱚᱜ ᱥᱮᱫ ᱪᱟᱞᱟᱜᱼᱟ᱾ ᱫᱚᱲᱦᱟ ᱛᱮ ᱟᱨᱦᱚᱸ ᱚᱱᱟ ᱪᱤᱴᱷᱤ ᱨᱮ ᱚᱱᱟ ᱜᱮᱞᱮ ᱧᱮᱞ ᱠᱮᱜᱼᱟ᱾ ᱛᱟᱨ ᱢᱟᱱᱮ ᱞᱮ ᱵᱩᱡᱷᱟᱹᱣ ᱫᱟᱲᱮᱭᱟᱫᱟ ᱡᱮ 4 ᱛᱟᱹᱨᱤᱠᱷ ᱨᱮᱭᱟᱜ ᱡᱟᱦᱟᱸ ᱰᱤᱥᱤᱥᱚᱱ ᱦᱩᱭ ᱞᱮᱱᱟ, ᱚᱱᱟ ᱰᱤᱥᱤᱥᱚᱱ ᱫᱚ ᱚᱞ ᱥᱟᱱᱛᱟᱞ ᱥᱴᱩᱰᱮᱱᱴ ᱤᱭᱩᱱᱤᱭᱚᱱ ᱫᱚ ᱵᱟᱠᱚ ᱮᱠᱥᱮᱯᱴ ᱟᱠᱟᱫᱟ᱾ ᱟᱨ ᱚᱱᱟ ᱞᱮᱠᱟ ᱛᱮᱜᱮ 12 ᱛᱟᱹᱨᱤᱠᱷ ᱨᱮᱭᱟᱜ ᱡᱟᱦᱟᱸ ᱨᱤᱥᱤᱯᱥᱚᱱ ᱠᱚᱢᱤᱴᱤ ᱜᱚᱴᱷᱚᱱ ᱜᱟᱞᱢᱟᱨᱟᱣ ᱢᱮᱱᱟᱜᱼᱟ, ᱚᱱᱟ ᱫᱚ ᱟᱞᱮ ᱞᱮ ᱵᱚᱭᱠᱚᱴᱮᱫ ᱠᱟᱱᱟ ᱥᱮ ᱚᱸᱰᱮ ᱟᱞᱮ ᱵᱟᱞᱮ ᱥᱮᱴᱮᱨᱚᱜ ᱠᱟᱱᱟ᱾ ᱠᱟᱨᱚᱱ ᱫᱚ ᱠᱟᱢᱨᱩ ᱜᱩᱨᱩ ᱫᱤᱥᱚᱢ ᱯᱷᱮᱥᱴᱤᱵᱮᱞ ᱫᱚ ᱛᱤᱥ ᱦᱚᱸ ᱟᱞᱮ ᱥᱮᱫ ᱠᱷᱚᱱ ᱵᱟᱞᱮ ᱦᱩᱭ ᱦᱚᱪᱚᱣᱟᱜᱼᱟ᱾ ᱥᱟᱹᱨᱤᱜᱮ ᱠᱟᱢᱨᱩ ᱜᱩᱨᱩ ᱦᱟᱭᱞᱟᱭᱤᱴ ᱡᱟᱹᱨᱩᱲᱟ, ᱮᱸᱰᱮᱠᱷᱟᱱ ᱠᱟᱢᱨᱩ ᱜᱩᱨᱩ ᱫᱤᱥᱚᱢ ᱟᱠᱷᱲᱟ ᱛᱮ, ᱟᱨ ᱵᱟᱝᱠᱷᱟᱱ ᱮᱴᱟᱜ ᱧᱩᱛᱩᱢ ᱞᱮᱠᱟᱛᱮ ᱦᱟᱭᱞᱟᱭᱤᱴ ᱢᱟ, ᱱᱚᱣᱟ ᱨᱮ ᱥᱟᱱᱟᱢ ᱠᱚ ᱢᱮᱱᱟᱜ ᱞᱮᱭᱟ᱾ ᱟᱫᱚ ᱛᱤᱦᱤᱧᱟᱜ ᱢᱩᱞ ᱜᱟᱞᱢᱟᱨᱟᱣ ᱨᱮᱭᱟᱜ ᱵᱤᱥᱚᱭ ᱫᱚ ᱱᱚᱣᱟ ᱠᱟᱱ ᱜᱮᱭᱟ᱾ ᱥᱟᱱᱟᱢ ᱠᱚ ᱡᱚᱦᱟᱨ᱾